ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱠᱟᱛᱮ ᱟᱨᱦᱚᱸᱧ ᱥᱮᱴᱮᱨ ᱟᱠᱟᱱ ᱨᱮ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱᱟ, ᱥᱟᱞᱚᱱᱤ ᱢᱩᱨᱢᱩ ᱥᱩᱥᱟᱭᱤᱰ ᱨᱮᱭᱟᱜ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱᱟ, ᱟᱹᱰᱤ ᱥᱚᱠᱛᱚ ᱵᱷᱟᱭᱨᱟᱞᱚᱜ᱾ ᱥᱩᱥᱟᱭᱤᱰ ᱫᱚ ᱯᱨᱚᱵᱞᱮᱢ ᱨᱮᱱᱟᱜ ᱢᱩᱪᱟᱹᱫ ᱫᱚ ᱵᱟᱝ ᱠᱟᱱᱟ᱾ ᱥᱩᱥᱟᱭᱤᱰ ᱦᱩᱭ ᱞᱮᱱᱠᱷᱟᱱ ᱜᱮ ᱡᱮ ᱯᱨᱚᱵᱞᱮᱢ ᱪᱟᱵᱟᱭᱮᱱᱟ ᱥᱮ ᱢᱩᱪᱟᱹᱫ ᱮᱱᱟ, ᱱᱚᱝᱠᱟᱱ ᱠᱟᱛᱷᱟ ᱫᱚ ᱵᱟᱝ ᱠᱟᱱᱟ᱾ ᱫᱩᱠ ᱫᱚ ᱟᱹᱰᱤ ᱥᱚᱠᱛᱚ ᱫᱷᱟᱨᱟ ᱧᱟᱢᱚᱜ ᱜᱮᱭᱟ, ᱡᱟᱦᱟᱱᱟᱜ ᱤᱭᱟᱹ ᱨᱮᱜᱮ ᱧᱟᱢᱚᱜ ᱜᱮᱭᱟ᱾ ᱛᱚ ᱟᱹᱰᱤ ᱨᱟᱭᱰᱟᱨ ᱠᱩᱲᱤ ᱜᱤᱫᱽᱨᱟᱹᱭ ᱛᱟᱦᱮᱸ ᱠᱟᱱ ᱛᱟᱦᱮᱸᱫ, ᱡᱟᱭᱦᱳᱠ, ᱟᱭᱟᱜ ᱢᱤᱫᱴᱟᱝ ᱵᱟᱭᱤᱠ ᱛᱮ ᱜᱚᱴᱟᱭ ᱫᱟᱬᱟᱱ ᱠᱟᱱ ᱛᱟᱦᱮᱸᱫ ᱟᱨ ᱥᱩᱥᱟᱭᱤᱰ ᱠᱮᱫᱟᱭ᱾ ᱢᱤᱫᱴᱟᱝ ᱟᱵᱚ ᱥᱟᱱᱛᱟᱲ ᱫᱚ ᱨᱟᱭᱰᱟᱨ ᱠᱩᱲᱤ ᱜᱤᱫᱽᱨᱟᱹ ᱢᱟ ᱵᱟᱝᱠᱚ ᱧᱮᱞ ᱵᱟᱲᱟ ᱟᱠᱟᱱ ᱜᱮᱭᱟ ᱠᱚ, ᱩᱱᱤᱭᱟᱜ ᱜᱮ ᱯᱷᱟᱥᱴ ᱵᱟᱨᱮ ᱧᱮᱞᱚᱜ ᱠᱟᱱᱟ᱾ ᱦᱮᱸ ᱪᱚᱝ ᱢᱮᱱᱟᱜ ᱜᱮᱠᱚ ᱪᱚ ᱵᱟᱝ, ᱧᱮᱞ ᱵᱟᱲᱟ ᱦᱩᱭ ᱠᱟᱱᱟ᱾ ᱛᱚ ᱱᱩᱭ ᱫᱚ ᱠᱤᱪᱷᱩ ᱫᱤᱱ ᱞᱟᱦᱟ ᱫᱚ ᱵᱟᱹᱧ ᱵᱟᱲᱟᱭ ᱠᱟᱱ ᱛᱟᱦᱮᱸᱫ, ᱤᱱᱥᱴᱟᱜᱨᱟᱢ ᱠᱚᱨᱮ ᱜᱮ ᱧᱮᱞ ᱵᱟᱲᱟ ᱦᱩᱭᱩᱜ ᱠᱟᱱ ᱛᱟᱦᱮᱸᱫ᱾ ᱛᱟᱨᱯᱚᱨ ᱱᱚᱜᱼᱚᱭ ᱱᱚᱣᱟ ᱤᱭᱟᱹ ᱯᱚᱨᱮ ᱫᱚ ᱦᱟᱸᱜ, ᱥᱩᱥᱟᱭᱤᱰ ᱯᱚᱨᱮ ᱫᱚ ᱟᱹᱰᱤ ᱥᱚᱠᱛᱚ ᱜᱮ ᱩᱱᱤᱭᱟᱜ ᱯᱨᱚᱛᱛᱮᱠᱴᱤ ᱤᱭᱩᱴᱩᱵᱟᱨ ᱦᱚᱸ ᱠᱚ ᱮᱢᱮᱫ ᱛᱟᱭᱟ ᱠᱚ ᱡᱮ ᱱᱩᱭ ᱥᱩᱥᱟᱭᱤᱰ ᱟᱠᱟᱫᱟᱭ᱾ ᱟᱨ ᱟᱫᱚ ᱦᱚᱭᱛᱳ ᱡᱟᱦᱟᱱᱟᱜ ᱯᱨᱚᱵᱞᱮᱢ ᱨᱮᱜᱮ ᱛᱟᱦᱮᱸ ᱠᱟᱱᱟᱭ, ᱚᱱᱟ ᱢᱟ ᱟᱵᱚ ᱵᱟᱵᱚ ᱞᱟᱹᱭ ᱫᱟᱲᱮᱭᱟᱜᱼᱟ᱾ ᱟᱫᱚ ᱚᱱᱟ ᱯᱨᱚᱵᱞᱮᱢ ᱨᱮ ᱛᱤᱸᱜᱩ ᱴᱟᱨᱦᱟᱣ ᱜᱮ ᱟᱹᱰᱤ ᱢᱟᱨᱟᱝ ᱤᱢᱯᱚᱨᱴᱮᱱᱴ ᱡᱤᱱᱤᱥ ᱠᱟᱱᱟ᱾ ᱚᱱᱟ ᱟᱭᱢᱟ ᱫᱤᱱ ᱛᱟᱭᱱᱚᱢ ᱵᱞᱚᱜ ᱤᱧ ᱵᱮᱱᱟᱣᱮᱫ ᱛᱟᱵᱚᱱᱟ᱾ ᱛᱚ ᱠᱟᱛᱷᱟ ᱦᱩᱭᱩᱜ ᱠᱟᱱᱟ, ᱠᱟᱹᱴᱤᱡ ᱱᱟᱣᱟ ᱱᱟᱣᱟ ᱤᱧ ᱦᱚᱧ ᱵᱩᱡᱷᱟᱹᱣᱮᱫ ᱛᱟᱵᱚᱱᱟ᱾ ᱛᱟᱨᱟᱥᱤᱧ ᱵᱮᱲᱟ ᱠᱷᱚᱱᱟᱜ ᱜᱮ ᱵᱞᱚᱜ ᱤᱧ ᱵᱮᱱᱟᱣᱮᱫ ᱛᱟᱵᱚᱱᱟ, ᱟᱹᱰᱤ ᱵᱮᱥ ᱵᱩᱡᱷᱟᱹᱜ ᱠᱟᱱᱟ᱾ ᱛᱮᱦᱮᱧᱟᱜ ᱚᱭᱮᱫᱟᱨ ᱫᱚ ᱟᱹᱰᱤ ᱱᱟᱯᱟᱭ ᱜᱮᱭᱟ, ᱪᱮᱫᱟᱜ ᱥᱮ ᱠᱤᱪᱷᱩ ᱠᱷᱚᱱ ᱞᱟᱦᱟ ᱨᱮᱜᱮ ᱦᱟᱸᱜ ᱨᱤᱢᱤᱞ, ᱥᱮᱨᱢᱟ ᱡᱟᱹᱲᱤ ᱨᱮᱱᱟᱜ ᱨᱤᱢᱤᱞ ᱦᱮᱡ ᱞᱮᱱ ᱛᱟᱦᱮᱸᱫ᱾ ᱚᱱᱟ ᱨᱤᱢᱤᱞ ᱠᱚᱫᱚ ᱦᱟᱸᱜ ᱚᱠᱟ ᱥᱮᱫ ᱪᱚ ᱦᱟᱱᱛᱮ ᱱᱟᱛᱮ ᱯᱟᱨᱚᱢ ᱤᱫᱤᱭᱮᱱᱟ᱾ ᱟᱨ ᱱᱤᱛᱚᱜ ᱫᱚ ᱮᱛᱚ ᱡᱩᱛ ᱢᱤᱫᱴᱟᱝ ᱢᱳᱣᱥᱚᱢᱮ ᱫᱚᱦᱚ ᱠᱟᱫᱟ, ᱟᱹᱰᱤ ᱯᱚᱨᱤᱥᱠᱟᱨ ᱟᱨ ᱟᱹᱰᱤ ᱨᱮᱭᱟᱲ ᱜᱮ ᱦᱚᱭᱟᱜ ᱠᱟᱱᱟᱭ᱾ ᱵᱟᱝᱠᱷᱟᱱ ᱫᱚ ᱮᱴᱟᱜ ᱮᱴᱟᱜ ᱫᱤᱱ ᱠᱚᱨᱮ ᱫᱚ ᱱᱚᱝᱠᱟᱱ ᱴᱟᱭᱤᱢ ᱫᱚ ᱮᱛᱚ ᱢᱟᱱᱮ ᱜᱚᱨᱚᱢ ᱵᱩᱡᱷᱟᱹᱣ ᱠᱚᱜᱼᱟ᱾ ᱟᱹᱰᱤ 4ᱴᱟ ᱵᱟᱡᱟᱜ ᱠᱟᱱᱟ, ᱛᱚ 4:30ᱴᱟ ᱞᱮᱠᱟ ᱥᱟᱰᱮ ᱜᱚᱫ ᱟᱠᱟᱱᱟ᱾ ᱵᱟᱝᱠᱷᱟᱱ ᱫᱚ ᱮᱴᱟᱜ ᱮᱴᱟᱜ ᱫᱤᱱ ᱠᱚᱨᱮ ᱫᱚ ᱱᱚᱣᱟ ᱴᱟᱭᱤᱢ ᱨᱮᱫᱚ ᱟᱹᱰᱤ ᱢᱟᱨᱟᱛᱛᱚᱠ ᱜᱚᱨᱚᱢ ᱵᱩᱡᱷᱟᱹᱣ ᱠᱚᱜᱼᱟ, ᱟᱹᱰᱤ ᱠᱷᱟᱡᱟᱠ ᱠᱷᱟᱱ ᱠᱷᱟᱡᱟᱠ, ᱢᱤᱫᱴᱟᱝ ᱦᱚᱭ ᱦᱚᱸ ᱵᱟᱝ ᱦᱮᱡ ᱠᱚᱜᱼᱟ᱾ ᱛᱮᱦᱮᱧᱟᱜ ᱫᱤᱱ ᱨᱮᱫᱚ ᱟᱹᱰᱤ ᱵᱷᱟᱜᱮ ᱵᱩᱡᱷᱟᱹᱜ ᱠᱟᱱᱟ, ᱛᱟᱨᱯᱚᱨ ᱥᱤᱛᱩᱝ ᱠᱚᱦᱚᱸ ᱵᱟᱹᱱᱩᱜᱼᱟ, ᱟᱹᱰᱤ ᱵᱮᱥ ᱵᱩᱡᱷᱟᱹᱜ ᱠᱟᱱᱟ ᱱᱤᱭᱟᱹ ᱴᱟᱭᱤᱢ ᱨᱮᱫᱚ ᱟᱨᱠᱤ ᱛᱮᱦᱮᱧᱟᱜ ᱫᱚ᱾ ᱵᱟᱝᱠᱷᱟᱱ ᱮᱴᱟᱜ ᱫᱤᱱ ᱨᱮᱫᱚ ᱦᱟᱸᱜ ᱟᱹᱰᱤ ᱥᱚᱠᱛᱚ ᱜᱚᱨᱚᱢ ᱱᱤᱭᱟᱹ ᱴᱟᱭᱤᱢ ᱨᱮᱫᱚ, ᱮᱠᱫᱚᱢ ᱢᱟᱱᱮ ᱪᱮᱫ ᱠᱚ ᱞᱟᱹᱭᱟ ᱠᱚ, ᱦᱚᱲᱢᱚ ᱨᱮ ᱡᱟᱦᱟᱱᱟᱜ ᱫᱚᱦᱚ ᱜᱮ ᱵᱟᱝ ᱥᱟᱱᱟ ᱢᱮᱭᱟ, ᱢᱟᱱᱮ ᱱᱩᱱᱟᱹᱜ ᱢᱟᱨᱟᱛᱛᱚᱠ ᱜᱚᱨᱚᱢ ᱵᱩᱡᱷᱟᱹᱣ ᱠᱚᱜᱼᱟ, ᱟᱹᱰᱤ ᱢᱟᱨᱟᱛᱛᱚᱠ᱾ ᱤᱧ ᱢᱟ ᱫᱟᱨᱮ ᱵᱩᱴᱟᱹ ᱟᱨ ᱫᱟᱨᱮ ᱵᱩᱴᱟᱹ ᱨᱮᱜᱤᱧ ᱛᱟᱦᱮᱸ ᱠᱚᱜᱼᱟ᱾ ᱛᱮᱦᱮᱧ ᱫᱚ ᱢᱚᱴᱟᱢᱩᱴᱤ ᱚᱭᱮᱫᱟᱨ ᱠᱚᱦᱚᱸ ᱟᱹᱰᱤ ᱵᱮᱥ ᱵᱩᱡᱷᱟᱹᱜ ᱠᱟᱱᱟ, ᱱᱟᱯᱟᱭ ᱜᱮ ᱵᱩᱡᱷᱟᱹᱜ ᱠᱟᱱᱟ, ᱟᱹᱰᱤ ᱦᱚᱭ ᱫᱟᱭ᱾ ᱡᱚᱛᱚ ᱠᱷᱚᱱᱟᱜ ᱢᱟᱨᱟᱝ ᱠᱟᱛᱷᱟ, ᱱᱤᱭᱟᱹ ᱴᱟᱭᱤᱢ ᱮ ᱦᱚᱭ ᱫᱟᱭ᱾ ᱮᱱᱟᱝ ᱥᱟᱨᱟ ᱜᱷᱟᱹᱲᱤᱡ ᱚᱱᱠᱟ ᱜᱮ ᱜᱚᱨᱚᱢ ᱛᱟᱦᱮᱸ ᱠᱟᱱᱟ, ᱱᱤᱛᱚᱜ ᱫᱚ ᱟᱹᱰᱤ ᱵᱮᱥ ᱥᱟᱺᱦᱤᱡ ᱮ ᱦᱚᱭ ᱫᱟᱭ, ᱠᱷᱩᱵ ᱵᱷᱟᱜᱮ ᱵᱩᱡᱷᱟᱹᱜ ᱠᱟᱱᱟ᱾ ᱟᱨ ᱟᱞᱮ ᱫᱤᱥᱚᱢ ᱨᱮᱱᱟᱜ ᱧᱮᱞ ᱧᱮᱞ ᱛᱮᱜᱮ ᱱᱚᱣᱟ ᱠᱚᱨᱮ ᱡᱟᱦᱟᱸ ᱵᱟᱹᱫᱽ ᱦᱳᱲᱳ ᱠᱚ ᱛᱟᱦᱮᱸ ᱠᱟᱱ ᱛᱟᱦᱮᱸᱫ ᱥᱤᱛᱩᱝ ᱫᱤᱱ ᱨᱮᱱᱟᱜ, ᱚᱱᱟ ᱠᱚᱫᱚ ᱡᱷᱚᱛᱚ ᱠᱚ ᱜᱩᱲᱭᱟᱹᱣ ᱪᱟᱵᱟ ᱟᱠᱟᱫᱟ᱾ ᱛᱤᱱᱟᱹᱜ ᱴᱟ ᱚᱱᱟ ᱠᱚᱨᱮ ᱛᱟᱦᱮᱸ ᱠᱟᱱᱟ, ᱚᱱᱟ ᱦᱚᱸᱠᱚ ᱜᱩᱲᱭᱟᱹᱣ ᱠᱟᱫᱟ᱾ ᱟᱨ ᱚᱱᱟ ᱡᱟᱭᱜᱟ ᱨᱮ ᱡᱟᱦᱟᱸ ᱵᱟᱫᱟᱢ ᱠᱚ ᱪᱟᱥ ᱞᱮᱫᱟ ᱠᱚ, ᱱᱚᱣᱟ ᱠᱚᱦᱚᱸ ᱠᱚ ᱯᱩᱨᱟᱹ ᱠᱚ ᱥᱟᱢᱴᱟᱣ ᱠᱟᱫᱟ᱾ ᱡᱟᱦᱟᱸ ᱯᱷᱚᱥᱚᱞ ᱛᱟᱦᱮᱸ ᱠᱟᱱᱟ, ᱵᱟᱫᱟᱢ ᱯᱷᱚᱥᱚᱞ ᱠᱚ ᱛᱟᱦᱮᱸ ᱠᱟᱱᱟ, ᱚᱱᱮ ᱚᱸᱰᱮ ᱠᱚ ᱢᱮᱥᱤᱱ ᱛᱮᱠᱚ ᱪᱷᱟᱰᱟᱣ ᱦᱚᱪᱚ ᱠᱟᱫᱟ᱾ ᱵᱟᱫᱟᱢ ᱢᱟ ᱚᱛ ᱨᱮ ᱫᱟᱜᱼᱟ, ᱟᱹᱞᱩ ᱞᱮᱠᱟᱜᱮ ᱦᱟᱸᱜ ᱚᱛ ᱨᱮ ᱫᱟᱜᱼᱟ᱾ ᱚᱱᱟ ᱠᱚ ᱩᱯᱲᱟᱹᱣ ᱠᱟᱫ ᱛᱮ ᱚᱱᱮ ᱚᱸᱰᱮ ᱠᱚ ᱢᱮᱥᱤᱱ ᱢᱟᱫᱽᱫᱷᱚᱢ ᱛᱮᱠᱚ ᱢᱟᱱᱮ ᱠᱚ ᱤᱭᱟᱹ ᱠᱟᱫᱟ ᱠᱚ, ᱪᱷᱟᱰᱟᱣ ᱠᱟᱫᱟ ᱠᱚ ᱚᱸᱰᱮ, ᱦᱟᱱᱮ ᱦᱟᱸᱰᱮ, ᱛᱟᱨᱯᱚᱨ ᱯᱮ ᱡᱟᱭᱜᱟ ᱨᱮ, ᱟᱨᱦᱚᱸ ᱚᱱᱟᱴᱟᱜ ᱦᱟᱱᱟ ᱠᱚᱨᱮ, ᱟᱨᱦᱚᱸ ᱚᱱᱟ ᱠᱚᱨᱮ ᱛᱟᱦᱮᱸ ᱠᱟᱱᱟ᱾ ᱟᱨ ᱤᱧᱟᱹᱜ ᱛᱟᱭᱱᱚᱢ ᱫᱷᱟᱨᱮ ᱡᱟᱦᱟᱸ ᱠᱷᱚᱥᱞᱟ ᱧᱮᱞᱚᱜ ᱠᱟᱱᱟ, ᱱᱚᱣᱟ ᱫᱚ ᱛᱟᱭᱱᱚᱢ ᱛᱮᱠᱚ, ᱢᱟᱱᱮ ᱠᱚ ᱮᱨ ᱞᱮᱫᱟ ᱠᱚ᱾ ᱱᱚᱣᱟ ᱡᱟᱭᱜᱟ ᱨᱮᱫᱚ ᱟᱨᱦᱚᱸ ᱮᱴᱟᱜ ᱯᱷᱚᱥᱚᱞ ᱛᱟᱦᱮᱸ ᱠᱟᱱᱟ, ᱱᱚᱣᱟ ᱡᱟᱭᱜᱟ ᱨᱮᱫᱚ ᱦᱟᱸᱜ ᱢᱟᱹᱨᱤᱪ ᱛᱟᱦᱮᱸ ᱠᱟᱱ ᱛᱟᱦᱮᱸᱫ᱾ ᱟᱫᱚ ᱱᱚᱣᱟ ᱫᱚ ᱛᱟᱭᱱᱚᱢ ᱛᱮ ᱟᱹᱰᱤ ᱪᱚᱨᱚᱠ ᱥᱟᱺᱦᱤᱡ ᱜᱮ ᱵᱟᱦᱟ ᱟᱠᱟᱱᱟ᱾ ᱱᱚᱣᱟ ᱫᱚ ᱠᱷᱩᱵ ᱵᱮᱥ ᱜᱮ ᱵᱟᱦᱟ ᱟᱠᱟᱱᱟ, ᱟᱹᱣᱨᱤ ᱥᱩᱴᱤ ᱠᱚᱦᱚᱸᱭ ᱥᱟᱵ ᱟᱹᱜᱩ ᱜᱚᱫ ᱠᱟᱫᱟ᱾ ᱦᱚᱸᱜᱼᱚᱭ ᱧᱮᱞ ᱛᱟᱵᱚᱱ ᱯᱮ, ᱟᱹᱰᱤ ᱪᱚᱨᱚᱠ ᱧᱮᱞᱚᱜ ᱠᱟᱱᱟ᱾ ᱱᱚᱣᱟ ᱡᱟᱭᱜᱟ ᱨᱮᱫᱚ ᱟᱹᱰᱤ ᱜᱟᱱ ᱛᱩᱭᱩ ᱠᱚᱠᱚ ᱟᱹᱪᱩᱨ ᱵᱟᱲᱟᱜ ᱠᱟᱱ ᱛᱟᱦᱮᱸᱫ, ᱠᱚᱴᱟ ᱫᱤᱱ ᱫᱚᱠᱚ ᱛᱟᱦᱮᱸ ᱵᱟᱲᱟ ᱞᱮᱱᱟ, ᱧᱮᱞ ᱵᱟᱲᱟᱭᱮᱫ ᱠᱚᱣᱟ᱾ ᱱᱤᱛᱚᱜ ᱥᱚᱢᱚᱭ ᱠᱷᱟᱱ ᱜᱮᱠᱚ ᱩᱰᱩᱠ ᱠᱚᱜᱼᱟ᱾ ᱠᱷᱩᱵ ᱵᱷᱟᱜᱮ ᱠᱚ ᱛᱟᱦᱮᱸ ᱠᱟᱱ ᱛᱟᱦᱮᱸᱫ᱾ ᱱᱚᱣᱟ ᱫᱚ ᱞᱟᱴᱟ ᱦᱚᱸ ᱞᱟᱴᱟ ᱟᱠᱟᱱᱟ, ᱵᱷᱤᱛᱤᱨ ᱫᱚ ᱟᱹᱰᱤ ᱥᱚᱠᱛᱚ ᱞᱟᱴᱟ ᱟᱠᱟᱱᱟ, ᱟᱹᱰᱤ ᱥᱚᱠᱛᱚ ᱠᱷᱟᱱ ᱥᱚᱠᱛᱚ, ᱢᱟᱱᱮ ᱵᱟᱢ ᱵᱚᱞᱚ ᱫᱟᱲᱮᱭᱟᱜᱼᱟ ᱱᱚᱣᱟ ᱵᱷᱤᱛᱤᱨ ᱫᱚ, ᱚᱱᱠᱟ ᱢᱤᱫᱴᱟᱝ ᱵᱚᱛᱚᱨ ᱵᱩᱡᱷᱟᱹᱜ ᱠᱟᱱᱟ᱾ ᱢᱟᱱᱮ ᱛᱩᱭᱩ ᱠᱚᱠᱚ ᱛᱟᱦᱮᱱᱟ, ᱵᱚᱛᱚᱨ ᱨᱮᱭᱟᱜ ᱫᱚ ᱪᱮᱫ ᱦᱚᱸ ᱵᱟᱝ, ᱵᱤᱧ ᱠᱤᱫᱤᱧ ᱠᱚᱜᱮ ᱵᱚᱛᱚᱨ, ᱪᱮᱛᱟᱱ ᱞᱟᱛᱟᱨ ᱢᱟ ᱪᱮᱫ ᱦᱚᱸ ᱵᱟᱢ ᱧᱮᱧᱟᱢᱟ, ᱚᱱᱟ ᱦᱚᱛᱮᱡ ᱛᱮ ᱵᱚᱛᱚᱨ ᱫᱚ᱾ ᱟᱹᱰᱤ ᱪᱮᱦᱨᱟ ᱵᱷᱤᱛᱤᱨ ᱫᱚ, ᱢᱟᱱᱮ ᱥᱤᱛᱩᱝ ᱯᱚᱠᱠᱷᱮ ᱱᱩᱠᱩ ᱛᱩᱭᱩ ᱠᱚᱫᱚ, ᱥᱤᱛᱩᱝ ᱯᱚᱠᱠᱷᱮ ᱱᱚᱣᱟ ᱨᱮᱫᱚ ᱦᱟᱸᱜ ᱟᱹᱰᱤ ᱥᱚᱠᱛᱚ ᱠᱚ ᱛᱟᱦᱮᱱᱟᱠᱚ, ᱵᱷᱤᱛᱤᱨ ᱨᱮᱠᱚ ᱵᱩᱨᱩᱢ ᱛᱷᱤᱨ ᱠᱚᱜᱼᱟ ᱠᱚ᱾ ᱥᱤᱛᱩᱝ ᱟᱨᱦᱚᱸ ᱛᱟᱨᱟᱥᱤᱧ ᱠᱷᱟᱱ ᱜᱮᱠᱚ ᱩᱰᱩᱠᱚᱜᱼᱟ ᱠᱚ, ᱟᱨ ᱩᱱᱠᱩᱣᱟᱜ ᱠᱟᱹᱢᱤ ᱛᱮᱵᱚᱱ ᱵᱟᱲᱟᱭᱟ ᱦᱟᱸᱜ ᱠᱷᱟᱡ ᱠᱚ ᱦᱩ ᱦᱩᱜᱼᱟ ᱱᱚᱝᱠᱟ᱾ ᱟᱨ ᱤᱧ ᱫᱚ ᱡᱟᱣ ᱫᱤᱱ ᱞᱮᱠᱟ ᱜᱮ ᱦᱟᱸᱜ ᱢᱮᱨᱚᱢ ᱜᱩᱯᱤ ᱨᱮᱜᱮ ᱢᱮᱱᱟᱧ ᱛᱟᱵᱚᱱᱟ, ᱟᱨ ᱱᱚᱛᱮ ᱨᱮᱜᱮ ᱦᱟᱸᱜ ᱢᱮᱨᱚᱢ ᱠᱚᱫᱚᱧ ᱟᱹᱜᱩ ᱟᱠᱟᱫ ᱠᱚᱣᱟ᱾ ᱦᱟᱹᱱᱠᱩ ᱚᱱᱟ ᱠᱚᱨᱮ ᱠᱚ ᱟᱹᱪᱩᱨᱚᱜ ᱠᱟᱱᱟ, ᱱᱚᱜᱼᱚᱭ ᱱᱚᱰᱮ ᱢᱤᱫᱴᱟᱝ ᱢᱮᱱᱟᱭ ᱛᱟᱵᱚᱱᱟ, ᱟᱨ ᱦᱟᱹᱱᱠᱩ ᱦᱟᱱᱛᱮ ᱠᱚ ᱧᱮᱞᱚᱜ ᱠᱟᱱᱟ ᱠᱚ, ᱟᱨ ᱦᱟᱹᱱᱠᱩ ᱦᱟᱱᱛᱮ ᱠᱚ ᱧᱮᱞᱚᱜ ᱠᱟᱱᱟ ᱠᱚ, ᱟᱨ ᱵᱟᱹᱠᱤ ᱫᱚ ᱦᱟᱱᱮ ᱦᱟᱱᱛᱮ ᱨᱮ ᱢᱮᱱᱟᱜ ᱠᱚᱣᱟ, ᱦᱟᱱᱮ ᱛᱟᱞᱮ ᱵᱩᱴᱟᱹ ᱧᱮᱞᱚᱜ ᱠᱟᱱᱟ, ᱦᱟᱱᱛᱮ ᱨᱮ ᱢᱮᱱᱟᱜ ᱠᱚᱣᱟ᱾ ᱟᱨ ᱛᱮᱦᱮᱧ ᱫᱚ ᱢᱚᱴᱟᱢᱩᱴᱤ ᱴᱷᱤᱠ ᱜᱮ ᱵᱩᱡᱷᱟᱹᱜ ᱠᱟᱱᱟ, ᱱᱟᱯᱟᱭ ᱜᱮ ᱵᱩᱡᱷᱟᱹᱜ ᱠᱟᱱᱟ, ᱟᱨ ᱚᱭᱮᱫᱟᱨ ᱠᱚᱦᱚᱸ ᱴᱷᱤᱠ ᱜᱮ ᱛᱟᱵᱚᱱᱟ, ᱟᱹᱰᱤ ᱵᱮᱥ ᱵᱩᱡᱷᱟᱹᱜ ᱠᱟᱱᱟ᱾ ᱟᱹᱰᱤ ᱟᱭᱢᱟ ᱫᱤᱱ ᱛᱟᱭᱱᱚᱢ ᱦᱟᱸᱜ ᱵᱞᱚᱜ ᱤᱧ ᱵᱮᱱᱟᱣᱮᱫ ᱛᱟᱵᱚᱱᱟ, ᱤᱧ ᱜᱮ ᱱᱟᱣᱟ ᱱᱟᱣᱟᱧ ᱵᱩᱡᱷᱟᱹᱣ ᱮᱫᱟ, ᱢᱟᱱᱮ ᱨᱚᱲ ᱠᱚ ᱤᱭᱟᱹ ᱠᱚ ᱢᱟᱱᱮ ᱦᱤᱲᱤᱧ ᱠᱟᱜ ᱞᱮᱠᱟᱧ ᱵᱩᱡᱷᱟᱹᱣ ᱮᱫᱟ᱾ ᱛᱚ ᱠᱟᱛᱷᱟ ᱫᱚ ᱚᱱᱠᱟ ᱫᱚ ᱵᱟᱝ ᱠᱟᱱ ᱛᱟᱵᱚᱱᱟ, ᱱᱟᱣᱟ ᱱᱟᱣᱟ ᱜᱮ ᱵᱩᱡᱷᱟᱹᱜ ᱠᱟᱱᱟ᱾ ᱛᱚ ᱠᱚᱱᱴᱤᱱᱤᱭᱩ ᱟᱫᱚᱧ ᱵᱮᱱᱟᱣ ᱤᱫᱤᱭ ᱛᱟᱵᱚᱱᱟᱧ ᱵᱷᱟᱹᱵᱤᱛ ᱟᱠᱟᱫᱟ᱾ ᱦᱟᱱᱮ ᱠᱤᱪᱷᱩ ᱫᱤᱱ ᱥᱚᱢᱚᱥᱥᱟ ᱛᱟᱦᱮᱸ ᱠᱟᱱᱛᱮ ᱠᱚᱱᱴᱤᱱᱤᱭᱩ ᱵᱟᱹᱧ ᱵᱮᱱᱟᱣ ᱫᱟᱲᱮᱭᱟᱜ ᱠᱟᱱ ᱛᱟᱦᱮᱸᱫ᱾ ᱟᱫᱚ ᱦᱤᱡᱩᱜ ᱠᱟᱱ ᱛᱮᱦᱮᱧ ᱯᱚᱨ ᱠᱷᱚᱱᱟᱜ ᱫᱚ ᱠᱚᱱᱴᱤᱱᱤᱭᱩ ᱡᱟᱦᱟᱸ ᱜᱮ ᱟᱞᱮᱭᱟᱜ ᱢᱟᱱᱮ ᱵᱟᱥᱛᱚᱵ ᱡᱤᱭᱚᱱ ᱨᱮ ᱪᱮᱫᱠᱟ ᱞᱮ ᱛᱟᱦᱮᱱᱟᱞᱮ, ᱢᱟᱲᱟᱝ ᱡᱮᱢᱚᱱ ᱵᱷᱤᱰᱤᱭᱳ ᱠᱚᱧ ᱵᱮᱱᱟᱣ ᱤᱫᱤ ᱠᱮᱫᱟ ᱛᱟᱵᱚᱱᱟ, ᱴᱷᱤᱠ ᱟᱯᱮ ᱠᱚᱣᱟᱜ ᱥᱟᱯᱳᱨᱴ ᱠᱚᱦᱚᱸ ᱵᱮᱥ ᱧᱟᱢᱚᱜ ᱠᱟᱱᱟ᱾ ᱟᱨ ᱱᱚᱝᱠᱟ ᱜᱮ ᱦᱤᱡᱩᱜ ᱠᱟᱱ ᱫᱤᱱ ᱨᱮᱦᱚᱸ ᱱᱚᱝᱠᱟ ᱜᱮ ᱥᱟᱯᱳᱨᱴ ᱮᱢ ᱛᱟᱵᱚᱱ ᱯᱮ᱾ ᱢᱤᱫᱴᱟᱝ ᱡᱤᱱᱤᱥᱤᱧ ᱩᱫᱩᱜ ᱟᱵᱚᱱᱟ, ᱟᱹᱰᱤ ᱱᱟᱣᱟ ᱡᱤᱱᱤᱥ᱾ ᱟᱨ ᱟᱹᱞᱤᱧ ᱢᱤᱫᱴᱟᱝ ᱢᱮᱨᱚᱢᱮ ᱦᱚᱯᱚᱱ ᱞᱮᱱ ᱛᱟᱦᱮᱸᱫ, ᱢᱤᱫᱴᱟᱝ ᱵᱟᱪᱪᱟ ᱞᱮᱫᱮᱭᱟ᱾ ᱩᱱᱤ ᱵᱟᱪᱪᱟ ᱫᱚ ᱟᱹᱰᱤ ᱫᱤᱱ ᱜᱮ ᱦᱟᱸᱜ, ᱢᱤᱫ ᱦᱟᱯᱛᱟ ᱠᱷᱚᱱᱟᱜ, ᱦᱮᱸ, ᱢᱤᱫ ᱦᱟᱯᱛᱟ ᱵᱟᱭᱨᱮ ᱦᱩᱭ ᱜᱚᱫ ᱟᱠᱟᱱᱟᱭ, ᱟᱨ ᱵᱟᱹᱧ ᱟᱹᱜᱩ ᱵᱟᱲᱟ ᱟᱠᱟᱫᱮᱭᱟ᱾ ᱛᱮᱦᱮᱧ ᱟᱹᱜᱩ ᱟᱠᱟᱫᱮᱭᱟ ᱜᱟᱛᱮ ᱠᱚ, ᱧᱮᱞᱮ ᱛᱟᱵᱚᱱ ᱯᱮ ᱦᱟᱸᱜ, ᱫᱚᱢᱮ ᱪᱩᱲᱩᱜ ᱪᱩᱲᱩᱜ ᱮ, ᱫᱚᱢᱮ ᱫᱚᱱᱫᱟᱭ, ᱮᱛᱚ ᱯᱷᱩᱨᱛᱤ ᱵᱩᱡᱷᱟᱹᱣ ᱠᱟᱫᱟᱭ ᱥᱮ᱾ ᱟᱨ ᱛᱮᱦᱮᱧ ᱫᱚ ᱢᱳᱣᱥᱚᱢ ᱵᱷᱟᱜᱮ ᱜᱮᱛᱤᱧ ᱟᱹᱜᱩ ᱛᱚᱨᱟ ᱟᱠᱟᱫᱮᱭᱟ, ᱥᱤᱛᱩᱝ ᱠᱚ ᱵᱟᱹᱱᱩᱜᱼᱟ᱾ ᱚᱱᱟ ᱦᱚᱛᱮᱡ ᱛᱤᱧ ᱵᱷᱟᱹᱵᱤ ᱠᱮᱫᱟ, ᱪᱚᱞᱚ ᱱᱩᱠᱩ ᱥᱟᱶ ᱛᱮᱜᱮ ᱦᱤᱡᱩᱜ ᱠᱟᱱᱟ ᱡᱚᱠᱷᱚᱱ ᱦᱮᱡ ᱦᱚᱪᱚᱱᱤᱡᱼᱟ᱾ ᱟᱨ ᱮᱠᱫᱚᱢ ᱦᱩᱰᱤᱧ ᱦᱩᱰᱤᱧ ᱵᱟᱪᱪᱟ, ᱢᱟᱱᱮ 2 ᱦᱟᱯᱛᱟ ᱦᱚᱸ ᱛᱚ ᱵᱟᱝ ᱮ ᱦᱩᱭ ᱟᱠᱟᱱᱟ, ᱜᱷᱟᱥ ᱠᱚᱦᱚᱸ ᱵᱟᱭ ᱡᱚᱢ ᱫᱟᱲᱮᱭᱟᱜ ᱠᱟᱱᱟᱭ᱾ ᱟᱨ ᱟᱡ ᱟᱭᱳ ᱥᱟᱶ ᱛᱮᱜᱮ ᱟᱹᱰᱤ ᱥᱚᱠᱛᱚ ᱫᱚᱢᱮ ᱯᱷᱩᱨᱛᱤᱭᱮᱫᱟᱭ, ᱫᱚᱢᱮ ᱰᱤᱜᱽᱵᱟᱹᱡᱤᱜ ᱠᱟᱱᱟᱭ, ᱫᱚᱱ ᱟᱹᱪᱩᱨ ᱫᱟᱭ᱾ ᱩᱱᱤ ᱦᱟᱸᱰᱮ ᱢᱮᱱᱟᱭ ᱛᱟᱵᱚᱱᱟ, ᱧᱮᱞ ᱛᱟᱵᱚᱱ ᱯᱮ᱾ ᱩᱱᱤ ᱛᱤᱱ ᱯᱷᱩᱨᱛᱤ ᱵᱩᱡᱷᱟᱹᱣ ᱫᱟᱭ, ᱚᱱᱠᱟ ᱥᱩᱨ ᱥᱩᱨ ᱜᱮ ᱛᱟᱦᱮᱱ ᱠᱟᱱᱟᱭ ᱟᱨ ᱠᱟᱹᱴᱤᱡ ᱮ ᱜᱮᱨ ᱵᱟᱲᱟ, ᱜᱷᱟᱥ ᱠᱚ ᱠᱟᱹᱴᱤᱡ ᱮ ᱜᱮᱨᱟᱜ ᱠᱟᱱᱟᱭ ᱟᱨ ᱫᱚᱢᱮ ᱫᱚᱱ